ᱡᱚᱦᱟᱨ ᱜᱮ ᱥᱟᱱᱟᱢ ᱠᱚ᱾ ᱛᱚ ᱪᱮᱫ ᱞᱮᱠᱟ ᱢᱮᱱᱟᱜ ᱯᱮᱭᱟ? ᱟᱥᱚᱜ ᱤᱧ ᱥᱟᱱᱟᱢ ᱦᱚᱲ ᱜᱮ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱧᱮᱞ ᱛᱮᱜᱮ ᱯᱮ ᱵᱩᱡᱷᱟᱹᱣ ᱫᱟᱲᱮᱭᱟᱜ ᱠᱟᱱᱟ, ᱱᱚᱣᱟ ᱫᱚ ᱠᱟᱱᱟ ᱥᱴᱮᱥᱚᱱ᱾ ᱛᱚ ᱱᱚᱣᱟ ᱥᱴᱮᱥᱚᱱ ᱨᱮᱱᱟᱜ ᱫᱚ ᱧᱩᱛᱩᱢ ᱠᱟᱱᱟ ᱪᱷᱟᱛᱱᱟ ᱥᱴᱮᱥᱚᱱ᱾ ᱛᱚ ᱟᱞᱮ ᱫᱚ ᱯᱮᱲᱟ ᱦᱚᱲᱚᱜ ᱞᱮ ᱪᱟᱞᱟᱜ ᱠᱟᱱᱟ᱾ ᱯᱮᱲᱟ ᱦᱚᱲᱚᱜ ᱢᱟᱱᱮ ᱪᱮᱫ, ᱫᱟᱹᱭ ᱛᱮᱭᱟᱝ ᱚᱲᱟᱜ ᱞᱮ ᱪᱟᱞᱟᱜ ᱠᱟᱱᱟ᱾ ᱚᱸᱰᱮ ᱫᱟᱹᱭ ᱨᱮᱱ ᱜᱤᱫᱽᱨᱟᱹ ᱠᱚ ᱵᱟᱹᱦᱩᱣᱟᱭ ᱠᱟᱱᱟ᱾ ᱛᱚ ᱚᱱᱟ ᱵᱟᱠᱷᱨᱟ ᱛᱮ, ᱛᱚ ᱛᱮᱦᱮᱧ ᱫᱚ ᱠᱟᱱᱟ ᱦᱚᱨᱚᱜ᱾ ᱛᱚ ᱦᱚᱨᱚᱜ ᱦᱤᱞᱳᱜ ᱜᱮ ᱪᱟᱞᱟᱜ ᱠᱟᱱᱟᱞᱮ, ᱪᱮᱫᱟᱜ ᱥᱮ ᱮᱠᱴᱩ ᱴᱟᱠᱴᱩᱠ ᱧᱮᱞ ᱠᱚᱦᱚᱸ ᱦᱩᱭᱩᱜᱼᱟ᱾ ᱟᱨ ᱠᱩᱠᱢᱩ ᱮᱵᱷᱮᱱ ᱠᱳᱱᱳ ᱫᱤᱱ ᱦᱚᱸ ᱵᱟᱯᱞᱟ ᱚᱲᱟᱜ ᱠᱚ ᱵᱟᱝᱠᱤᱱ ᱧᱮᱞ ᱠᱟᱫᱟ ᱥᱮᱨᱚᱠᱚᱢ ᱵᱷᱟᱵᱮ, ᱡᱮ ᱵᱟᱯᱞᱟ ᱨᱮᱱᱟᱜ ᱱᱤᱭᱚᱢ ᱠᱟᱹᱱᱩᱱ ᱠᱚ ᱥᱮ ᱡᱟᱦᱟᱱᱟᱜ ᱠᱚ ᱚᱱᱠᱟ ᱵᱷᱟᱵᱽ ᱵᱟᱝᱠᱤᱱ ᱵᱟᱲᱟᱭᱟ ᱥᱮ ᱵᱟᱝᱠᱤᱱ ᱧᱮᱞ ᱠᱟᱜᱼᱟ᱾ ᱛᱚ ᱚᱱᱟ ᱦᱚᱛᱮᱡ ᱛᱮ ᱠᱩᱠᱢᱩᱭ ᱞᱟᱹᱭ ᱠᱮᱜᱼᱟ ᱡᱮ ᱵᱟᱝᱢᱟ ᱫᱟᱫᱟᱣᱟᱜ ᱵᱟᱯᱞᱟ ᱨᱮᱫᱚ ᱦᱚᱨᱚᱜ ᱨᱮᱵᱚᱱ ᱪᱟᱞᱟᱜᱼᱟ, ᱥᱮ ᱫᱟᱹᱭ ᱛᱟᱠᱚ ᱦᱚᱸᱠᱚ ᱢᱮᱱᱮᱫᱼᱟ ᱡᱮ ᱦᱚᱨᱚᱜ ᱦᱤᱞᱳᱜ ᱜᱮ ᱦᱤᱡᱩᱜ ᱯᱮ, ᱤᱱᱟᱹ ᱠᱷᱟᱡ ᱵᱟᱨ ᱯᱮ ᱫᱤᱱ ᱯᱮ ᱛᱟᱦᱮᱱᱟ᱾ ᱛᱚ ᱫᱟᱹᱭ ᱛᱟᱠᱚ ᱠᱚ ᱢᱮᱱᱫᱟ, ᱫᱟᱹᱭ ᱛᱮᱭᱟᱝ ᱚᱲᱟᱜ ᱵᱚᱞᱮ ᱠᱟᱛᱷᱟ, ᱚᱱᱟ ᱦᱚᱛᱮᱡ ᱛᱮ ᱛᱤᱦᱤᱧ ᱨᱮᱜᱮ ᱪᱟᱞᱟᱜ ᱦᱩᱭᱩᱜ ᱠᱟᱱᱟ᱾ ᱛᱟᱣ ᱮᱠᱴᱩ ᱱᱟᱥᱮᱱᱟᱜ ᱫᱮᱨᱤᱭᱮᱱ ᱛᱟᱞᱮᱭᱟ ᱩᱰᱩᱠ ᱵᱟᱲᱟᱭ ᱛᱮ, ᱪᱮᱫᱟᱜ ᱥᱮ ᱠᱩᱠᱢᱩᱣᱟᱜ ᱴᱤᱭᱩᱥᱱᱤ ᱛᱟᱦᱮᱸ ᱠᱟᱱ ᱛᱟᱭᱟ᱾ ᱩᱱᱤ ᱴᱤᱭᱩᱥᱱᱤ ᱠᱷᱚᱱᱮ ᱦᱤᱡᱩᱜ ᱠᱟᱱᱟ, ᱛᱚᱵᱮ ᱟᱹᱱᱤᱡ ᱞᱮ ᱦᱤᱡᱩᱜ ᱠᱟᱱᱟ᱾ ᱛᱚ 10 ᱢᱤᱱᱤᱴ ᱞᱮ ᱛᱟᱭᱚᱢ ᱮᱱᱟ, 10 ᱢᱤᱱᱤᱴ ᱞᱟᱦᱟ ᱨᱮᱜᱮ ᱢᱤᱫᱴᱮᱡ ᱴᱨᱮᱱ ᱩᱰᱩᱠ ᱮᱱᱟ᱾ ᱛᱚ ᱱᱤᱛᱚᱜ ᱫᱚ ᱴᱨᱮᱱ ᱢᱮᱱᱟᱜᱼᱟ ᱡᱮ ᱨᱩᱯᱚᱥᱤ ᱵᱟᱝᱞᱟ ᱮᱠᱥᱯᱨᱮᱥ᱾ ᱛᱚ ᱱᱚᱣᱟ ᱪᱷᱟᱛᱱᱟ ᱥᱴᱮᱥᱚᱱ ᱠᱷᱚᱡ ᱜᱮ ᱨᱩᱯᱚᱥᱤ ᱵᱟᱝᱞᱟ ᱮᱠᱥᱯᱨᱮᱥ ᱛᱮ, ᱨᱩᱯᱚᱥᱤ ᱵᱟᱝᱞᱟ ᱛᱮ ᱟᱫᱽᱨᱟ ᱞᱮ ᱪᱟᱞᱟᱜᱼᱟ᱾ ᱛᱚ ᱨᱩᱯᱚᱥᱤ ᱵᱟᱝᱞᱟ ᱴᱨᱮᱱ ᱨᱮᱫᱚ ᱛᱤᱥ ᱜᱮ ᱫᱮᱡ ᱵᱟᱝ ᱦᱩᱭ ᱠᱟᱱᱟ, ᱱᱤᱭᱟᱹ ᱜᱮ ᱯᱨᱚᱛᱷᱚᱢ ᱵᱟᱨ ᱫᱮᱡᱚᱜ ᱦᱩᱭᱩᱜ ᱠᱟᱱᱟ᱾ ᱛᱚ ᱛᱮᱦᱮᱧ ᱧᱮᱞ ᱦᱩᱭᱩᱜᱼᱟ ᱡᱮ ᱪᱮᱫ ᱞᱮᱠᱟ ᱴᱨᱮᱱ ᱠᱟᱱᱟ, ᱛᱤᱱᱟᱹᱜ ᱥᱯᱤᱰ ᱛᱮ ᱪᱟᱞᱟᱜᱼᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ ᱨᱩᱯᱚᱥᱤ ᱵᱟᱝᱞᱟ ᱴᱨᱮᱱ ᱨᱮᱱᱟᱜ ᱵᱷᱤᱛᱟᱹᱨ ᱨᱮ᱾ ᱛᱚ ᱚᱱᱟ ᱫᱚ ᱯᱟᱝᱠᱷᱟ ᱠᱚ ᱠᱟᱱᱟ᱾ ᱱᱚᱜᱼᱚᱭ ᱥᱤᱴ ᱠᱚᱦᱚᱸ ᱟᱹᱰᱤ ᱢᱚᱡᱽ ᱢᱮᱱᱟᱜᱼᱟ᱾ ᱛᱚ ᱮᱴᱟᱜ ᱴᱨᱮᱱ ᱠᱷᱚᱱ ᱫᱚ ᱮᱠᱫᱚᱢ ᱟᱞᱟᱫᱟ ᱜᱮᱭᱟ ᱥᱤᱴ ᱠᱚ᱾ ᱫᱩᱲᱩᱵ ᱨᱮᱱᱟᱜ ᱥᱤᱴ ᱠᱚᱦᱚᱸ ᱮᱠᱞᱟ ᱮᱠᱞᱟ ᱜᱮ ᱢᱮᱱᱟᱜᱼᱟ, ᱯᱮᱭᱟ ᱠᱟᱛᱮ, ᱠᱤᱱᱛᱩ ᱪᱮᱭᱟᱨ ᱞᱮᱠᱟ ᱯᱮᱭᱟ ᱠᱟᱛᱮ, ᱢᱟᱱᱮ ᱮᱥᱠᱟᱨ ᱮᱥᱠᱟᱨ ᱢᱮᱱᱟᱜᱼᱟ᱾ ᱛᱚ ᱢᱚᱱᱮ ᱦᱩᱭᱩᱜ ᱠᱟᱱᱟ ᱡᱚᱠᱷᱚᱱ ᱴᱨᱮᱱ ᱨᱮᱞᱮ ᱫᱮᱡ ᱮᱱᱟ, ᱢᱚᱱᱮ ᱦᱩᱭᱩᱜ ᱠᱟᱱᱟ ᱡᱮ ᱱᱚᱣᱟ ᱫᱚ ᱤᱭᱟᱹ ᱠᱟᱱᱟ, ᱢᱟᱱᱮ ᱠᱮᱵᱤᱱ ᱠᱟᱱᱟ᱾ ᱠᱮᱵᱤᱱ ᱢᱟᱱᱮ ᱪᱮᱫ, ᱡᱮᱱ ᱤᱭᱟᱹ ᱠᱟᱱᱟ, ᱢᱟᱱᱮ ᱦᱮᱸ, ᱨᱤᱡᱟᱨᱵᱷᱮᱥᱚᱱ ᱠᱟᱱᱟ᱾ ᱪᱮᱫ ᱤᱧ ᱢᱮᱱᱫᱟ ᱩᱞᱴᱟᱹ ᱯᱟᱞᱴᱟ, ᱡᱮ ᱨᱤᱡᱟᱨᱵᱷᱮᱥᱚᱱ ᱢᱚᱱᱮ ᱦᱩᱭᱩᱜ ᱠᱟᱱᱟ ᱫᱮᱡ ᱠᱟᱛᱮ᱾ ᱛᱚ ᱛᱟᱭᱚᱢ ᱛᱮ ᱦᱚᱲ ᱠᱚᱞᱮ ᱠᱩᱞᱤᱭᱮᱫ ᱠᱚᱣᱟ, ᱥᱮ ᱱᱤᱡᱮ ᱦᱚᱸ ᱞᱮ ᱧᱮᱞᱮᱫᱼᱟ ᱡᱮ ᱵᱟᱝ, ᱱᱚᱣᱟ ᱫᱚ ᱡᱮᱱᱟᱨᱮᱞ ᱠᱟᱱᱟ᱾ ᱟᱨ ᱡᱚᱠᱷᱚᱱ ᱴᱤᱠᱤᱴ ᱠᱟᱴᱟᱣ ᱦᱩᱭᱱᱟ, ᱚᱸᱰᱮ ᱫᱚ ᱠᱩᱞᱤ ᱦᱩᱭ ᱞᱮᱱᱟ, ᱛᱚ ᱠᱚ ᱞᱟᱹᱭᱟ ᱱᱚᱣᱟ ᱠᱚᱨᱮ ᱫᱚ ᱡᱮᱱᱟᱨᱮᱞ ᱢᱮᱱᱟᱜᱼᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱛᱚ ᱡᱚᱛᱚ ᱜᱮ ᱱᱚᱣᱟ ᱠᱚᱨᱮ ᱫᱚ ᱡᱮᱱᱟᱨᱮᱞ ᱵᱚᱜᱤ ᱠᱟᱱᱟ᱾ ᱛᱚ ᱚᱸᱰᱮ ᱴᱤᱠᱤᱴ ᱠᱟᱴᱟᱣ ᱴᱷᱮᱡ ᱠᱩᱞᱤ ᱞᱮᱫ ᱠᱚᱣᱟᱹᱧ ᱡᱮ ᱚᱠᱟ ᱥᱮᱫ ᱨᱮ ᱡᱮᱱᱟᱨᱮᱞ ᱵᱚᱜᱤ ᱢᱮᱱᱟᱜᱼᱟ, ᱛᱚ ᱢᱮᱱ ᱞᱮᱫᱼᱟ ᱠᱚ ᱞᱟᱦᱟ ᱥᱮᱫ ᱟᱨ ᱛᱟᱭᱚᱢ ᱥᱮᱫ᱾ ᱟᱨ ᱱᱚᱜᱼᱚ ᱱᱚᱰᱮ ᱫᱚ ᱟᱫᱽᱨᱟ ᱯᱳᱸᱣᱪᱷᱟᱣ ᱦᱩᱭᱱᱟ᱾ ᱱᱚᱰᱮ ᱠᱩᱠᱢᱩ ᱠᱤᱪᱷᱩ ᱠᱷᱟᱵᱟᱨᱮ ᱠᱤᱨᱤᱧᱮᱜᱼᱟ, ᱜᱩᱢᱟᱹᱴ ᱠᱟᱱᱟ, ᱜᱚᱨᱚᱢ ᱠᱟᱱᱟ, ᱛᱚ ᱜᱚᱨᱚᱢ ᱦᱚᱛᱮᱡ ᱛᱮ ᱢᱤᱫᱴᱮᱱ ᱠᱳᱠᱳ ᱠᱚᱞᱟᱭ ᱦᱟᱛᱟᱣ ᱠᱮᱜᱼᱟ ᱟᱨ ᱠᱤᱪᱷᱩ ᱮᱵᱷᱮᱱ ᱞᱟᱹᱜᱤᱫ ᱡᱤᱱᱤᱥ᱾ ᱛᱚ ᱱᱩᱭ ᱱᱚᱰᱮ ᱯᱮ ᱧᱮᱞ ᱫᱟᱲᱮᱭᱟᱭ ᱠᱟᱱᱟ, ᱮᱵᱷᱮᱱ ᱠᱷᱩᱵ ᱠᱷᱩᱥᱤ ᱠᱷᱩᱥᱤ ᱢᱮᱱᱟᱭᱟ᱾ ᱛᱚ ᱮᱵᱷᱮᱱ ᱠᱷᱩᱵ ᱨᱟᱹᱥᱠᱟᱹ ᱢᱮᱱᱟᱭᱟ, ᱛᱚᱭ ᱢᱮᱱᱮᱜᱼᱟ ᱡᱮ ᱛᱤᱨᱮᱵᱚᱱ ᱪᱟᱞᱟᱜᱼᱟ᱾ ᱛᱚ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱛᱚ ᱴᱨᱮᱱ ᱠᱷᱚᱱ ᱞᱮ ᱟᱬᱜᱚᱭᱮᱱᱟ᱾ ᱛᱚ ᱱᱚᱜᱼᱚᱭ ᱱᱚᱛᱮ ᱞᱮ ᱛᱟᱲᱟᱢ ᱤᱫᱤᱭᱮᱫᱟ᱾ ᱱᱚᱣᱟ ᱫᱚ ᱠᱟᱱᱟ ᱳᱵᱷᱟᱨ ᱵᱨᱤᱡᱽ, ᱪᱚᱴ ᱪᱚᱴ ᱛᱮ ᱛᱟᱲᱟᱢ ᱪᱟᱞᱟᱜ ᱦᱩᱭᱩᱜᱼᱟ᱾ ᱛᱚ ᱟᱞᱮ ᱫᱚ ᱳᱵᱷᱟᱨ ᱵᱨᱤᱡᱽ ᱪᱚᱴ ᱨᱮᱫᱚ ᱵᱟᱞᱮ ᱫᱮᱡ ᱞᱮᱱᱟ, ᱡᱮᱦᱮᱛᱩ ᱢᱟᱱᱮ ᱥᱚᱨᱴ ᱨᱟᱥᱛᱟ, ᱥᱚᱨᱴᱠᱟᱴ ᱠᱮᱜᱼᱟ ᱞᱮ᱾ ᱛᱚ ᱥᱚᱨᱴᱠᱟᱴ ᱠᱟᱛᱮ ᱚᱴᱳ ᱛᱮᱞᱮ ᱪᱟᱞᱟᱜᱼᱟ ᱨᱚᱜᱷᱩᱱᱟᱛᱷᱯᱩᱨ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱛᱚ ᱱᱚᱣᱟ ᱫᱚ ᱟᱫᱽᱨᱟ ᱥᱴᱮᱥᱚᱱ ᱠᱟᱱᱟ, ᱟᱨ ᱚᱱᱛᱮ ᱡᱟᱦᱟᱸ ᱯᱮ ᱧᱮᱞ ᱧᱟᱢ ᱮᱫᱟ ᱚᱱᱟ ᱫᱚ ᱦᱟᱱᱟ ᱥᱟ ᱨᱮᱱᱟᱜ ᱯᱞᱟᱴᱯᱷᱚᱨᱢ ᱠᱟᱱᱟ᱾ ᱟᱨ ᱱᱚᱜᱼᱚᱭ ᱴᱤᱠᱤᱴ ᱠᱟᱣᱩᱱᱴᱟᱨ ᱠᱟᱱᱟ ᱦᱟᱱᱟ ᱥᱟ ᱨᱮᱱᱟᱜ, ᱪᱮᱫ ᱤᱧ ᱞᱟᱹᱭᱮᱜᱼᱟ ᱩᱞᱴᱟᱹ ᱯᱟᱞᱴᱟ᱾ ᱛᱚ ᱱᱚᱜᱼᱚᱭ ᱱᱚᱰᱮ ᱮᱵᱷᱮᱱ ᱛᱟᱹᱠᱤᱱ ᱠᱤᱱ ᱫᱩᱲᱩᱵ ᱟᱠᱟᱱᱟ, ᱢᱮᱱᱫᱚ ᱱᱟᱥᱮᱱᱟᱜ ᱵᱚᱱ ᱫᱩᱲᱩᱵ ᱞᱮᱱ ᱜᱮ᱾ ᱛᱚ ᱱᱚᱰᱮ ᱵᱮᱜᱽ ᱯᱚᱛᱨᱚ ᱠᱚ ᱫᱚᱦᱚ ᱦᱩᱭ ᱠᱟᱱᱟ᱾ ᱛᱚ ᱱᱚᱜᱼᱚᱭ ᱨᱩᱯᱚᱥᱤ ᱵᱟᱝᱞᱟ ᱮᱠᱥᱯᱨᱮᱥ ᱱᱤᱛᱚᱜ ᱩᱰᱩᱠ ᱪᱟᱞᱟᱜ ᱠᱟᱱᱟ, ᱟᱫᱽᱨᱟ ᱠᱷᱚᱱ ᱩᱰᱩᱠᱚᱜ ᱠᱟᱱᱟ, ᱯᱩᱨᱩᱞᱤᱭᱟ ᱪᱟᱞᱟᱜᱼᱟ᱾ ᱛᱚ ᱚᱱᱟᱜᱮ ᱩᱰᱩᱠᱚᱜ ᱠᱟᱱᱟ᱾ ᱛᱚ ᱱᱚᱜᱼᱚᱭ ᱱᱚᱛᱮ ᱯᱮ ᱧᱮᱞ ᱮᱫᱟ ᱛᱤᱱᱟᱹᱜ ᱪᱚᱠᱟᱪᱚᱠ ᱡᱟᱭᱜᱟ ᱠᱚ ᱧᱮᱞᱚᱜ ᱠᱟᱱᱟ ᱟᱫᱽᱨᱟ ᱨᱮᱱᱟᱜ ᱥᱴᱮᱥᱚᱱ᱾ ᱛᱚ ᱱᱚᱜᱼᱚᱭ ᱱᱚᱛᱮ ᱫᱚ ᱵᱟᱛᱷᱨᱩᱢ ᱠᱟᱱᱟ᱾ ᱛᱚ ᱱᱚᱜᱼᱚᱭ ᱨᱩᱯᱚᱥᱤ ᱵᱟᱝᱞᱟ ᱮᱠᱥᱯᱨᱮᱥ ᱢᱟᱱᱮ ᱩᱰᱩᱠᱚᱜ ᱠᱟᱱᱟ ᱟᱫᱽᱨᱟ ᱠᱷᱚᱱ᱾ ᱛᱚ ᱱᱚᱣᱟ ᱴᱨᱮᱱ ᱛᱮᱜᱮ ᱞᱮ ᱦᱮᱡ ᱮᱱᱟ᱾ ᱛᱚ ᱯᱳᱭᱞᱳ ᱵᱟᱨ ᱫᱮᱡ ᱦᱩᱭᱱᱟ, ᱟᱹᱰᱤ ᱵᱮᱥ ᱵᱩᱡᱷᱟᱹᱣ ᱮᱱᱟ᱾ ᱪᱮᱫᱟᱜ ᱥᱮ ᱮᱠᱫᱚᱢ ᱵᱟᱸᱠᱩᱲᱟ ᱨᱮᱭ ᱛᱤᱸᱜᱩᱭᱟᱭ᱾ ᱱᱚᱣᱟ ᱴᱨᱮᱱ ᱫᱚ ᱵᱟᱸᱠᱩᱲᱟ ᱨᱮ ᱛᱤᱸᱜᱩᱱᱟ, ᱵᱟᱸᱠᱩᱲᱟ ᱠᱷᱚᱱ ᱮᱠᱫᱚᱢ ᱥᱚᱡᱷᱟ ᱟᱫᱽᱨᱟ᱾ ᱢᱟᱡᱷᱠᱷᱟᱱ ᱨᱮᱫᱚ ᱠᱳᱱᱳ ᱥᱴᱮᱥᱚᱱ ᱨᱮ ᱵᱟᱝ ᱛᱤᱸᱜᱩᱱᱟ, ᱪᱷᱟᱛᱱᱟ ᱠᱷᱚᱱ ᱮᱠᱫᱚᱢ ᱟᱫᱽᱨᱟ᱾ ᱛᱟᱦᱞᱮ ᱵᱮᱥᱤ ᱠᱷᱚᱱ ᱴᱨᱮᱱ ᱨᱮᱦᱚᱸ ᱛᱟᱦᱮᱸ ᱵᱟᱝ ᱦᱩᱭ ᱞᱮᱱ ᱛᱟᱦᱮᱸ, ᱫᱷᱟᱲ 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 ᱠᱷᱩᱵ ᱥᱯᱤᱰ ᱛᱮ ᱴᱨᱮᱱ ᱦᱮᱡ ᱮᱱᱟ᱾ ᱛᱚ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱛᱟᱲᱟᱢ ᱛᱟᱲᱟᱢ ᱛᱮᱞᱮ ᱪᱟᱞᱟᱜ ᱠᱟᱱᱟ ᱚᱴᱳ ᱥᱴᱮᱱᱰ᱾ ᱛᱚ ᱚᱴᱳ ᱥᱴᱮᱱᱰ ᱥᱮᱱ ᱠᱟᱛᱮ ᱚᱴᱳ ᱨᱮ ᱫᱮᱡᱚᱜ ᱦᱩᱭᱩᱜᱼᱟ᱾ ᱟᱨ ᱠᱩᱠᱢᱩ ᱟᱡ ᱵᱟ ᱫᱚ ᱵᱟᱭ ᱦᱤᱡᱩᱜ ᱠᱟᱱᱟ, ᱪᱮᱫᱟᱜ ᱥᱮ ᱩᱱᱤᱭᱟᱜ ᱫᱚ ᱥᱠᱩᱞ ᱦᱮᱱᱟᱜ ᱛᱟᱭᱟ᱾ ᱛᱚ ᱥᱠᱩᱞ ᱪᱷᱩᱴᱤ ᱠᱟᱛᱮ ᱛᱚ ᱦᱤᱡᱩᱜ ᱵᱟᱝ ᱜᱟᱱᱚᱜᱼᱟ᱾ ᱛᱚ ᱚᱱᱟ ᱦᱚᱛᱮᱡ ᱛᱮᱞᱮ ᱢᱮᱛᱟᱭ ᱠᱟᱱᱟ, ᱛᱚᱵᱮ ᱟᱢ ᱫᱚ ᱵᱚᱦᱩ ᱵᱷᱚᱡᱽ ᱦᱤᱞᱳᱜ ᱦᱤᱡᱩᱜ ᱢᱮ, ᱟᱞᱮ ᱡᱮᱦᱮᱛᱩ ᱞᱮ ᱞᱟᱦᱟᱜ ᱠᱟᱱᱟ, ᱛᱮ ᱡᱚᱛᱚ ᱦᱚᱲ ᱡᱮ ᱞᱟᱦᱟᱨᱮ ᱪᱟᱞᱟᱜ ᱦᱩᱭᱩᱜᱼᱟ ᱱᱚᱝᱠᱟ ᱢᱟᱱᱮ ᱫᱚ ᱵᱟᱝ ᱠᱟᱱᱟ᱾ ᱛᱚ ᱩᱱᱤ ᱦᱚᱸᱠᱚ ᱢᱮᱛᱟᱫᱮ ᱛᱟᱦᱮᱱᱟ ᱡᱮ ᱞᱟᱦᱟ ᱨᱮᱜᱮ ᱡᱚᱛᱚ ᱦᱚᱲ ᱜᱮ ᱦᱤᱡᱩᱜ ᱯᱮ᱾ ᱛᱚ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱛᱚ ᱥᱴᱮᱥᱚᱱ ᱠᱷᱚᱱ ᱞᱮ ᱩᱰᱩᱠᱚᱜ ᱠᱟᱱᱟ᱾ ᱛᱚ ᱱᱚᱜᱼᱚᱭ ᱢᱤᱫᱴᱮᱡ ᱵᱚᱜᱤ᱾ ᱛᱚ ᱢᱟ ᱛᱚᱵᱮ ᱛᱤᱦᱤᱧᱟᱜ ᱵᱷᱤᱰᱤᱭᱳ ᱫᱚ ᱤᱱᱠᱟ ᱜᱮ, ᱧᱟᱯᱟᱢ ᱦᱩᱭᱩᱜᱼᱟ ᱫᱟᱨᱟᱭ ᱠᱟᱱ ᱵᱷᱤᱰᱤᱭᱳ ᱨᱮ᱾ ᱤᱱᱟᱹ ᱦᱟᱹᱵᱤᱡ ᱥᱟᱱᱟᱢ ᱦᱚᱲ ᱱᱟᱯᱟᱭ ᱜᱮ ᱛᱟᱦᱮᱱ ᱯᱮ᱾